ᱦᱮᱞᱳ᱾ ᱦᱚᱸ, ᱦᱮᱞᱳ, ᱥᱤᱱ ᱜᱚ᱾ ᱢᱟ ᱞᱟᱹᱭ ᱢᱮ, ᱞᱟᱹᱭ ᱢᱮ, ᱞᱟᱹᱭ ᱢᱮ᱾ ᱪᱮᱫ ᱠᱟᱛᱷᱟ, ᱢᱟ ᱞᱟᱹᱭ ᱢᱮ᱾ ᱟᱢ ᱫᱚ ᱯᱟᱜᱽᱞᱩ ᱟᱹᱰᱤ ᱛᱮᱫ ᱜᱮᱢ ᱮᱲᱮᱭᱟ᱾ ᱪᱮᱫ ᱮᱲᱮ, ᱢᱟᱥᱮ ᱞᱟᱹᱭ ᱢᱮ? ᱤᱧ ᱢᱟ ᱛᱮᱦᱮᱧ ᱫᱷᱟᱹᱵᱤᱡ ᱛᱮ ᱚᱱᱠᱟ ᱮᱲᱮ ᱞᱮᱠᱟ ᱢᱟ ᱵᱟᱹᱧ ᱵᱩᱡᱷᱟᱹᱣ ᱠᱟᱜᱼᱟ᱾ ᱚᱠᱟ ᱠᱟᱛᱷᱟ ᱨᱤᱧ ᱮᱲᱮ ᱠᱮᱫ ᱢᱮᱭᱟ? ᱛᱤᱥ ᱠᱷᱚᱱᱟᱜ ᱨᱚᱝ ᱱᱚᱢᱵᱚᱨ ᱛᱮᱞᱟᱝ ᱨᱚᱯᱚᱲ ᱠᱟᱱᱟ, ᱟᱢ ᱢᱟ ᱧᱟᱯᱟᱢᱟᱜ ᱠᱟᱛᱷᱟ ᱜᱮ ᱵᱟᱢ ᱢᱮᱱᱮᱜᱼᱟ᱾ ᱠᱟᱛᱷᱟ ᱪᱮᱫ? ᱧᱮᱞ ᱢᱮ ᱥᱤᱱ ᱜᱚ, ᱠᱟᱛᱷᱟ ᱫᱚ ᱦᱩᱭᱩᱜ ᱠᱟᱱᱟ, ᱧᱟᱯᱟᱢ ᱫᱚ ᱤᱧ ᱦᱚᱸ ᱧᱟᱯᱟᱢ ᱥᱟᱱᱟᱧᱟ ᱟᱹᱰᱤ ᱡᱳᱨ ᱜᱮ, ᱢᱮᱱᱠᱷᱟᱱ ᱠᱟᱛᱷᱟ ᱠᱟᱹᱴᱤᱡ ᱦᱩᱭᱩᱜ ᱠᱟᱱᱟ, ᱠᱟᱹᱴᱤᱡ ᱛᱟᱞᱟᱝ ᱟᱞᱮ ᱚᱲᱟᱜ ᱠᱚᱨᱮ ᱮᱴᱠᱮᱴᱚᱬᱮ ᱦᱮᱱᱟᱜᱼᱟ ᱥᱮ, ᱧᱟᱯᱟᱢ ᱵᱟᱹᱧ ᱥᱮᱱ ᱫᱟᱲᱮᱭᱟᱜ ᱠᱟᱱᱟ᱾ ᱟᱫᱚ ᱪᱮᱫᱟᱜ ᱚᱱᱠᱟ ᱫᱚᱢ ᱞᱚᱜᱚᱱᱚᱜ ᱠᱟᱱᱟ? ᱤᱧ ᱢᱟ ᱢᱤᱱᱟᱹᱧ ᱜᱮᱭᱟ ᱥᱮ, ᱡᱟᱦᱟᱸ ᱛᱤᱥᱚᱜ ᱜᱮᱞᱟᱝ ᱧᱟᱯᱟᱢᱟ ᱦᱟᱸᱜ᱾ ᱢᱤᱱᱟᱹᱧ ᱜᱮᱭᱟ ᱥᱤᱱ ᱜᱚ, ᱟᱞᱚᱢ ᱞᱚᱜᱚᱱᱚᱜᱼᱟ᱾ ᱥᱟᱹᱨᱤ ᱠᱟᱛᱷᱟᱧ ᱢᱮᱱᱮᱜᱼᱟ, ᱛᱮᱦᱮᱧ ᱡᱩᱫᱤ ᱤᱧ ᱥᱟᱞᱟᱜ ᱵᱟᱢ ᱧᱟᱯᱟᱢᱟ, ᱛᱚᱵᱮ ᱛᱮᱦᱮᱧ ᱠᱷᱚᱱ ᱟᱢ ᱥᱟᱞᱟᱜ ᱨᱚᱲ ᱨᱚᱯᱚᱲ ᱴᱳᱴᱟᱞᱤ ᱵᱚᱱᱫ᱾ ᱦᱳᱭ ᱛᱚᱵᱮ ᱢᱟ᱾ ᱭᱟ, ᱟᱹᱰᱤ ᱡᱟᱞᱟ ᱨᱤᱧ ᱯᱟᱲᱟᱣᱮᱱ ᱫᱚ᱾ ᱱᱩᱭ ᱠᱩᱲᱤ ᱢᱟ ᱱᱤᱦᱟᱹᱛᱤ ᱜᱮ ᱧᱮᱞᱤᱧᱟᱭ, ᱧᱟᱯᱟᱢᱚᱜ ᱠᱟᱛᱷᱟᱭ ᱞᱟᱹᱭᱮᱜᱼᱟᱭ᱾ ᱤᱧ ᱢᱟ ᱧᱟᱯᱟᱢ ᱢᱟ ᱵᱟᱹᱧ ᱫᱟᱲᱮᱭᱟᱜ ᱠᱟᱱᱟ, ᱪᱮᱫ ᱪᱤᱠᱟᱹ ᱦᱩᱭᱩᱜᱼᱟ? ᱦᱟᱯᱮ, ᱢᱤᱫᱴᱟᱝ ᱤᱧ ᱵᱩᱫᱷᱤᱭᱟ᱾ ᱩᱱᱤ ᱤᱧᱤᱡ ᱡᱚᱴᱟᱣ ᱯᱟᱹᱞᱩᱧ ᱤᱫᱤ ᱛᱟᱨᱟᱭᱟ᱾ ᱩᱱᱤᱭᱟᱜ ᱢᱚᱴᱚᱨ ᱥᱟᱭᱠᱮᱞ ᱦᱮᱱᱟᱜᱼᱟ, ᱢᱮᱱᱫᱚ ᱵᱟᱭᱤᱠ ᱦᱮᱱᱟᱜᱼᱟ, ᱚᱱᱟ ᱵᱟᱭᱤᱠ ᱛᱮᱜᱮᱞᱤᱧ ᱥᱮᱱᱚᱜᱼᱟ᱾ ᱯᱟᱜᱽᱞᱩ ᱛᱚ? ᱥᱤᱱ ᱜᱚ ᱥᱮ? ᱦᱳᱭ᱾ ᱦᱳᱭ, ᱤᱧ ᱜᱮ ᱯᱟᱜᱽᱞᱩ, ᱤᱧ ᱜᱮ ᱯᱟᱜᱽᱞᱩ ᱫᱚ᱾ ᱟᱢ ᱜᱮ ᱛᱚᱵᱮ ᱥᱤᱱ ᱜᱚ? ᱚ, ᱟᱢᱟᱜ ᱧᱮᱯᱮᱞ ᱴᱷᱟᱶ ᱨᱮᱜᱮ ᱱᱚᱜᱼᱚᱭ ᱤᱧ ᱥᱮᱴᱮᱨ ᱟᱠᱟᱱ, ᱟᱢ ᱫᱚᱢ ᱵᱷᱟᱹᱵᱤᱜᱼᱟ ᱟᱨᱦᱚᱸ ᱚᱠᱚᱭ ᱠᱚ ᱵᱟ? ᱦᱳᱭ᱾ ᱚ, ᱵᱟᱝᱟ, ᱟᱫᱚ ᱵᱟᱝ᱾ ᱵᱟᱹᱧ ᱧᱮᱞ ᱟᱠᱟᱫ ᱢᱮᱭᱟ ᱥᱮ, ᱠᱟᱹᱴᱤᱡ ᱰᱟᱣᱩᱴ ᱤᱧ ᱵᱩᱡᱷᱟᱹᱣᱟ᱾ ᱟᱪᱪᱷᱟ, ᱩᱱᱤ ᱠᱟᱱᱟᱭ ᱥᱮ ᱵᱟᱝ ᱠᱟᱱᱟᱭ? ᱵᱟᱝ, ᱵᱟᱝ, ᱤᱧ ᱜᱮ, ᱤᱧ ᱜᱮ᱾ ᱤᱧ ᱦᱚᱸᱧ ᱵᱷᱟᱹᱵᱤᱭᱮᱜᱼᱟ ᱯᱟᱞᱮ ᱚᱠᱚᱭ ᱠᱟᱱᱟᱭ ᱯᱟᱞᱮ, ᱟᱢ ᱠᱟᱱᱟᱢ ᱥᱮ ᱵᱟᱝᱟ? ᱟᱫᱚ ᱯᱷᱳᱱ ᱛᱮ ᱢᱟ ᱠᱷᱟᱹᱞᱤ ᱟᱲᱟᱝ ᱛᱮᱫ ᱟᱸᱡᱚᱢ ᱟᱠᱟᱱᱟ ᱥᱮ, ᱟᱫᱚ ᱢᱮᱫᱦᱟᱸ ᱢᱟ ᱵᱟᱞᱟᱝ ᱧᱮᱯᱮᱞ ᱟᱠᱟᱱᱟ᱾ ᱟᱨ ᱱᱤᱛ ᱱᱟᱦᱟᱜ ᱤᱧ ᱧᱮᱞᱮᱫ ᱢᱮᱭᱟ, ᱱᱤᱛ ᱫᱚ ᱟᱫᱚ ᱡᱟᱦᱟᱸ ᱛᱤᱥ ᱞᱟᱝ ᱧᱮᱯᱮᱞ ᱨᱮᱦᱚᱸ ᱯᱩᱨᱟᱹ ᱞᱟᱝ ᱴᱷᱤᱠᱟᱹᱜ ᱜᱮᱭᱟ ᱦᱟᱸᱜ᱾ ᱴᱷᱤᱠᱟᱹᱜ ᱜᱮᱭᱟ ᱞᱟᱝ᱾ ᱱᱤᱛ ᱫᱚ ᱦᱟᱸᱜ ᱢᱮᱫᱦᱟᱸ ᱤᱧ ᱧᱮᱞ ᱠᱮᱜᱼᱟ, ᱟᱫᱚᱧ ᱴᱷᱤᱠᱟᱹ ᱩᱛᱟᱹᱨ ᱢᱮᱭᱟ᱾ ᱤᱧ ᱵᱮᱥ ᱴᱷᱤᱠ ᱠᱚᱭᱚᱜ ᱟᱹᱧ ᱢᱮ, ᱤᱧ ᱵᱟᱠᱷᱟᱡ ᱮᱢ ᱦᱤᱲᱤᱧ ᱧᱟ᱾ ᱵᱟᱝ, ᱡᱟᱦᱳ ᱤᱧᱟᱹᱜ ᱠᱟᱛᱷᱟᱢ ᱫᱚᱦᱚ ᱠᱮᱜᱼᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱱᱤᱛᱮᱢ ᱯᱟᱹᱛᱭᱟᱹᱣᱮᱱᱟ ᱛᱚ? ᱟᱢ ᱢᱟ ᱠᱷᱟᱹᱞᱤᱢ ᱞᱟᱹᱭᱮᱜᱼᱟ, "ᱧᱮᱯᱮᱞᱚᱜ ᱢᱮ, ᱧᱮᱯᱮᱞᱚᱜ ᱢᱮ, ᱵᱟᱠᱷᱟᱡ ᱫᱩᱞᱟᱹᱲ ᱥᱟᱹᱜᱟᱹᱭᱤᱧ ᱛᱚᱯᱟᱜᱟ᱾" ᱱᱚᱜᱼᱚᱭ ᱧᱮᱞᱤᱧ ᱢᱮ, ᱱᱚᱜᱼᱚᱭ ᱧᱮᱞᱤᱧ ᱢᱮ᱾ ᱦᱮᱸ? ᱱᱤᱛᱚᱜ ᱮᱢ ᱯᱟᱹᱛᱭᱟᱹᱣ, ᱦᱚᱲ ᱠᱟᱹᱱᱟᱹᱧ ᱢᱮᱱᱛᱮ ᱮᱢ ᱴᱷᱤᱠᱟᱹ ᱠᱤᱫᱤᱧᱟ ᱛᱚ? ᱯᱟᱹᱛᱭᱟᱹᱣ ᱮᱱᱟ᱾ ᱢᱟᱲᱟᱝ ᱫᱚ ᱪᱤᱞᱤ ᱥᱮᱛᱟ ᱥᱮ ᱛᱩᱭᱩ ᱥᱮ ᱢᱮᱨᱚᱢ ᱪᱤᱞᱤ ᱢᱮᱱᱛᱮ ᱮᱢ ᱵᱷᱟᱹᱵᱤᱧ ᱠᱟᱱ? ᱢᱟᱥᱮ ᱟᱢ ᱜᱮ ᱞᱟᱹᱭ ᱢᱮ᱾ ᱦᱮᱸ᱾ ᱢᱚᱬᱮ ᱛᱩᱨᱩᱭ ᱪᱟᱸᱫᱳ ᱞᱟᱝ ᱨᱚᱯᱚᱲᱮᱱᱟ ᱯᱷᱳᱱ᱾ ᱦᱳᱭ, ᱦᱳᱭ, ᱦᱳᱭ᱾ ᱟᱫᱚ ᱚᱱᱟ ᱵᱷᱤᱛᱤᱨ ᱨᱮ ᱟᱫᱚ ᱧᱮᱞ ᱦᱚᱸ ᱵᱟᱹᱧ ᱧᱮᱞ ᱟᱠᱟᱫ ᱢᱮᱭᱟ ᱥᱮ ᱟᱢ ᱦᱚᱸ ᱤᱧ ᱵᱟᱢ ᱧᱮᱞ ᱟᱠᱟᱫᱤᱧᱟ᱾ ᱦᱳᱭ᱾ ᱮᱱᱠᱷᱟᱱ ᱢᱚᱱᱮ ᱨᱮ ᱟᱥᱟ ᱛᱟᱦᱮᱱᱟ ᱥᱮ ᱵᱟᱝᱟ, ᱤᱧᱤᱡ ᱦᱤᱨᱳ ᱫᱚ ᱚᱠᱟ ᱞᱮᱠᱟᱭ ᱦᱩᱭ ᱠᱚᱜᱼᱟ ᱢᱮᱱᱛᱮ? ᱚᱱᱟ ᱢᱟ ᱴᱷᱤᱠ ᱠᱟᱛᱷᱟ ᱜᱮ, ᱟᱫᱚ ᱱᱤᱛ ᱞᱟᱝ ᱧᱮᱯᱮᱞ ᱮᱱᱟ, ᱟᱫᱚ ᱱᱤᱛ ᱫᱚ ᱦᱟᱸᱜ ᱮᱢ ᱴᱷᱤᱠᱟᱹ ᱠᱮᱜᱼᱟ ᱟᱢᱤᱡ ᱦᱤᱨᱳ ᱚᱠᱟ ᱞᱮᱠᱟ, ᱟᱨ ᱤᱧ ᱦᱚᱸᱧ ᱴᱷᱤᱠᱟᱹ ᱠᱮᱜᱼᱟ ᱤᱧᱤᱡ ᱦᱤᱨᱳᱭᱤᱱ ᱚᱠᱟ ᱞᱮᱠᱟ᱾ ᱪᱮᱞᱮ ᱯᱟᱹᱞᱩ? ᱦᱳᱭ, ᱯᱟᱜᱽᱞᱩ᱾ ᱭᱟ, ᱪᱮᱫ ᱠᱚ ᱯᱟᱞᱮᱢ ᱟᱹᱲᱤᱥᱚᱜ ᱠᱟᱱᱟ, ᱞᱚᱜᱚᱱᱚᱜ ᱠᱟᱱᱟᱢ ᱯᱟᱞᱮ? ᱵᱟᱝᱟ, ᱟᱹᱲᱤᱥ ᱠᱚᱫᱚ ᱵᱟᱝᱟ, ᱤᱧ ᱫᱚ ᱟᱨᱚ ᱨᱳᱢᱟᱱᱴᱤᱠ ᱤᱧ ᱵᱩᱡᱷᱟᱹᱣᱮᱫᱼᱟ, ᱵᱩᱡᱷᱟᱹᱣ᱾ ᱨᱳᱢᱟᱱᱴᱤᱠ? ᱟᱹᱰᱤ ᱫᱤᱱ ᱯᱚᱨᱮ ᱧᱮᱯᱮᱞ ᱠᱟᱱᱟ ᱵᱤᱱ, ᱨᱚᱯᱚᱲ ᱠᱟᱱᱟ ᱵᱤᱱ ᱥᱮ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱦᱳᱭ, ᱠᱟᱹᱴᱤᱡ ᱱᱩᱭ ᱥᱤᱝᱜᱚ ᱛᱟᱭ ᱧᱩᱛᱩᱢ, ᱵᱩᱡᱷᱟᱹᱣ? ᱦᱳᱭ, ᱵᱟᱲᱟᱭ ᱜᱮ᱾ ᱦᱳᱭ, ᱥᱤᱝᱜᱚ ᱠᱟᱹᱴᱤᱡ ᱞᱟᱹᱭᱟᱭ ᱢᱮ ᱤᱧ ᱵᱤᱥᱚᱭ᱾ ᱚ, ᱟᱢ ᱵᱤᱥᱚᱭ ᱛᱚ? ᱦᱳᱭ, ᱦᱳᱭ, ᱚ, ᱞᱟᱹᱭᱟᱭ᱾ ᱱᱚᱣᱟ ᱜᱮᱛᱚ? ᱦᱳᱭ᱾ ᱟᱪᱪᱷᱟ, ᱵᱩᱡᱷᱟᱹᱣ, ᱥᱤᱝᱜᱚ, ᱱᱩᱭ ᱯᱟᱜᱽᱞᱩ, ᱵᱩᱡᱷᱟᱹᱣ, ᱱᱩᱭ ᱫᱚ ᱟᱞᱮ ᱴᱚᱞᱟ ᱠᱷᱚᱱ ᱯᱩᱨᱟᱹ ᱮᱠ ᱱᱚᱢᱵᱚᱨᱟ, ᱵᱩᱡᱷᱟᱹᱣ᱾ ᱯᱩᱨᱟᱹ ᱮᱠ ᱱᱚᱢᱵᱚᱨ ᱢᱟᱱᱮ ᱯᱩᱨᱟᱹ ᱥᱩᱯᱟᱨ, ᱚᱠᱟ ᱞᱮᱠᱟ ᱡᱚᱵᱟᱵ ᱚᱱᱠᱟ ᱜᱮ ᱛᱟᱭ ᱠᱟᱹᱢᱤ᱾ ᱯᱩᱨᱟᱹ ᱯᱷᱟᱱᱴᱟᱥᱴᱤᱠ᱾ ᱟᱨᱦᱚᱸ ᱢᱟᱱᱮ ᱵᱚᱞ ᱠᱚᱦᱚᱸ ᱥᱚᱠᱛᱚᱭ ᱠᱷᱮᱞ ᱫᱟᱲᱮᱭᱟᱜᱼᱟ᱾ ᱵᱚᱞ ᱫᱚ ᱵᱟᱝᱟ᱾ ᱦᱳᱭ, ᱦᱳᱭ᱾ ᱵᱚᱞ ᱫᱚ ᱵᱟᱝᱟ᱾ ᱦᱳᱭ, ᱢᱟᱱᱮ ᱯᱷᱤᱞᱢ ᱠᱚ, ᱤᱭᱩᱴᱩᱵ ᱠᱚ, ᱤᱭᱩᱴᱩᱵ ᱨᱮ ᱵᱚᱞ ᱠᱷᱮᱞ ᱠᱚ, ᱵᱚᱞ ᱠᱷᱮᱞ ᱤᱭᱩᱴᱩᱵ ᱨᱮ ᱦᱟᱸᱜ᱾ ᱦᱳᱭ, ᱦᱳᱭ᱾ ᱤᱭᱩᱴᱩᱵ ᱨᱮ ᱵᱚᱞ ᱠᱷᱮᱞ ᱠᱚ ᱥᱚᱠᱛᱚᱧ ᱧᱮᱞ ᱫᱟᱲᱮᱭᱟᱜᱼᱟ᱾ ᱥᱚᱠᱛᱚᱧ ᱧᱮᱞᱟ᱾ ᱥᱟᱸᱜᱮ ᱫᱚ ᱯᱷᱤᱞᱢ ᱠᱚ ᱚᱠᱟ ᱡᱮ ᱟᱲᱟᱜᱟ ᱠᱚ, ᱥᱟᱸᱜᱮ ᱥᱟᱸᱜᱮ ᱧᱮᱞ ᱛᱟᱭᱟ᱾ ᱟᱲᱟᱜ ᱜᱮᱭᱟ ᱠᱚ ᱛᱮᱦᱮᱧ ᱥᱟᱸᱜᱮ ᱥᱟᱸᱜᱮ, ᱢᱟᱱᱮ ᱟᱞᱮ ᱴᱚᱞᱟ ᱨᱮᱱ ᱫᱚ ᱱᱩᱭ ᱜᱮ ᱯᱷᱟᱥᱴ ᱧᱮᱞᱟ᱾ ᱛᱟᱯᱚᱨᱮ ᱟᱨ ᱢᱤᱫ ᱫᱤᱱ ᱱᱚᱝᱠᱟ ᱦᱩᱭᱩᱜᱼᱟ, ᱚᱱᱮ ᱡᱮ ᱛᱟᱯᱟᱢᱟᱜ ᱞᱟᱹᱭᱟᱭ ᱢᱮ᱾ ᱦᱳᱭ, ᱦᱳᱭ, ᱦᱳᱭ᱾ ᱴᱮᱢᱯᱟ ᱛᱮᱞᱤᱧ ᱞᱤᱧ ᱛᱟᱯᱟᱢ ᱞᱮᱱᱟ᱾ ᱛᱟᱯᱟᱢ ᱮᱱᱟ, ᱦᱳᱭ᱾ ᱪᱤᱠᱟᱹ ᱞᱮᱫᱮᱭᱟᱹᱧ? ᱭᱟ, ᱚᱱᱟ ᱯᱷᱩᱴᱵᱚᱞ ᱞᱮᱠᱟᱢ ᱛᱷᱤᱭᱟᱹ ᱞᱮᱫᱮ ᱫᱚ᱾ ᱭᱟ, ᱛᱷᱤᱭᱟᱹ ᱫᱚ ᱵᱟᱝᱟ᱾ ᱦᱳᱭ, ᱦᱳᱭ, ᱪᱮᱴᱟᱜ ᱞᱮᱫᱮᱭᱟᱢ, ᱦᱳᱭ, ᱪᱮᱴᱟᱜ ᱞᱮᱫᱮᱭᱟᱢ᱾ ᱛᱷᱟᱯᱟ ᱞᱮᱫᱮᱭᱟᱹᱧ᱾ ᱦᱳᱭ, ᱢᱟᱱᱮ ᱛᱷᱟᱯᱟ 10 ᱫᱷᱟᱣ ᱞᱮᱫᱮᱭᱟᱹᱧ᱾ ᱜᱟᱱ ᱨᱟᱸᱭ ᱨᱟᱸᱭ ᱟᱹᱪᱩᱨᱮᱱᱟ᱾ ᱢᱟᱱᱮ ᱨᱟᱹᱜᱤᱜ ᱠᱷᱟᱱ ᱫᱚ ᱟᱹᱰᱤ ᱡᱳᱨᱤᱧ ᱛᱷᱟᱯᱟ ᱫᱟᱲᱮᱭᱟᱜᱼᱟ᱾ ᱟᱹᱰᱤ ᱡᱳᱨᱮ ᱛᱷᱟᱯᱟ ᱫᱟᱲᱮᱭᱟᱜᱼᱟ᱾ ᱵᱟᱠᱚ ᱞᱟᱜᱟᱜᱼᱟ᱾ ᱮᱠ ᱱᱚᱢᱵᱚᱨ ᱠᱚᱲᱟ ᱠᱟᱹᱱᱟᱹᱧ, ᱵᱟᱠᱚ ᱞᱟᱜᱟᱜᱼᱟ ᱤᱧ ᱥᱟᱞᱟᱜ᱾ ᱢᱟᱱᱮ ᱱᱩᱭᱟᱜ ᱵᱩᱡᱷᱟᱹᱣ, ᱯᱟᱜᱽᱞᱩᱣᱟᱜ ᱢᱟᱱᱮ ᱟᱢ ᱤᱫᱤ ᱯᱚᱨᱮ, ᱵᱩᱡᱷᱟᱹᱣ, ᱟᱢ ᱤᱫᱤ ᱯᱚᱨᱮ ᱪᱤᱞᱤ ᱦᱚᱸ ᱚᱱᱠᱟ ᱢᱟᱱᱮ ᱦᱟᱱᱟ ᱱᱟᱣᱟ ᱩᱭᱦᱟᱹᱨ ᱠᱟᱛᱮ ᱵᱟᱠᱚ ᱦᱤᱡᱩᱜᱼᱟ᱾ ᱟᱢ ᱡᱟᱦᱟᱸ ᱛᱤᱱᱟᱹᱜ ᱜᱮᱠᱚ ᱦᱤᱡᱩᱜᱼᱟ, ᱟᱹᱰᱤ ᱠᱚ ᱥᱚᱱᱢᱟᱱᱟᱢᱟ, ᱵᱚᱛᱚᱨᱟᱹᱧ ᱜᱮᱭᱟ ᱠᱚ ᱥᱮ᱾ ᱢᱟᱱᱮ ᱱᱩᱭ ᱫᱚ ᱟᱭᱢᱟ ᱟᱭᱢᱟ ᱧᱩᱛᱩᱢ ᱢᱮᱱᱟᱜ ᱛᱟᱭᱟ᱾ ᱦᱳᱭ᱾ ᱟᱹᱰᱤ ᱜᱟᱱ ᱧᱩᱛᱩᱢ ᱛᱟᱭ᱾ ᱟᱪᱪᱷᱟ, ᱦᱳᱭ᱾ ᱯᱟᱹᱞᱩ᱾ ᱦᱳᱭ, ᱯᱟᱹᱞᱩ᱾ ᱟᱨ ᱪᱮᱫ ᱤᱧ ᱞᱟᱹᱭᱟ? ᱴᱷᱤᱠ ᱜᱮᱭᱟ ᱛᱚᱵᱮ, ᱤᱱᱠᱟᱹ ᱠᱟᱛᱷᱟ᱾ ᱯᱟᱜᱽᱞᱩ? ᱦᱮᱸ? ᱪᱮᱫ ᱠᱚ ᱚᱱᱠᱟ ᱫᱚᱵᱤᱱ ᱨᱚᱯᱚᱲ ᱠᱟᱱᱟ? ᱟᱹᱞᱤᱧᱟᱜ ᱯᱟᱨᱥᱚᱱᱟᱞ᱾ ᱯᱟᱨᱥᱚᱱᱟᱞ ᱨᱚᱯᱚᱲ ᱪᱮᱫ ᱦᱚᱸ ᱵᱟᱝ᱾ ᱵᱩᱡᱷᱟᱹᱣ ᱥᱮ ᱥᱤᱝᱜᱚ? ᱟᱨ ᱠᱷᱟᱨᱟᱯ ᱫᱚ ᱵᱟᱝ, ᱢᱟᱱᱮ ᱢᱤᱫᱴᱤᱡ ᱠᱟᱛᱷᱟᱧ ᱞᱟᱹᱭ ᱠᱮᱭᱟ᱾ ᱢᱟᱱᱮ, ᱟᱨ ᱪᱮᱫ ᱠᱚ ᱞᱚᱜᱚᱱ ᱞᱚᱜᱚᱱ ᱠᱟᱛᱷᱟ ᱠᱚ ᱟᱹᱵᱤᱱ ᱪᱷᱤᱰᱟᱹᱣ ᱵᱤᱱ ᱥᱮ, ᱟᱫᱚ ᱟᱹᱞᱤᱧ ᱠᱚ ᱨᱩᱣᱟᱹᱲ ᱟᱹᱞᱤᱧ ᱟᱨ᱾ ᱩᱱᱟᱹᱜ ᱫᱤᱱ ᱛᱟᱭᱚᱢ ᱞᱤᱧ ᱧᱟᱯᱟᱢ ᱠᱟᱱᱟ, ᱦᱟᱯᱮ ᱥᱮ ᱠᱷᱟᱹᱞᱤᱢ ᱞᱚᱜᱚᱱᱚᱜ ᱠᱟᱱᱟ ᱟᱢ ᱜᱮ᱾ ᱟᱫᱚ ᱠᱟᱛᱷᱟ ᱦᱩᱭᱩᱜ ᱠᱟᱱᱟ, ᱟᱡ ᱵᱟᱵᱟ ᱠᱟᱹᱴᱤᱡ ᱨᱟᱹᱜᱤᱭᱟᱭ, ᱵᱩᱡᱷᱟᱹᱣ ᱥᱮ? ᱟᱫᱚ ᱢᱚᱴᱚᱨ ᱥᱟᱭᱠᱮᱞ ᱱᱚᱜᱼᱚᱭ ᱡᱮ ᱵᱟᱭᱤᱠ, ᱦᱳᱭ᱾ ᱟᱫᱚ ᱟᱹᱜᱩ ᱠᱟᱜᱼᱟᱭ, ᱟᱫᱚ ᱚᱱᱟ ᱠᱷᱟᱹᱛᱤᱨ ᱦᱟᱸᱜ ᱩᱱᱤ ᱞᱟᱹᱭ ᱞᱮᱜᱼᱟᱭ 1 ᱜᱷᱚᱱᱴᱟ ᱵᱷᱤᱛᱤᱨ ᱨᱮᱵᱤᱱ ᱨᱩᱣᱟᱹᱲ ᱦᱤᱡᱩᱜᱼᱟ᱾ ᱦᱳᱭ᱾ ᱟᱫᱚ 1 ᱜᱷᱚᱱᱴᱟ ᱜᱟᱱ ᱯᱚᱞᱚᱢ ᱮᱱᱟ, ᱦᱟᱱᱛᱮ ᱨᱮᱞᱤᱧ ᱛᱟᱦᱮᱸ ᱠᱟᱱᱟ ᱟᱨᱦᱚᱸ, ᱵᱩᱡᱷᱟᱹᱣ᱾ ᱚᱱᱟ ᱠᱷᱟᱹᱛᱤᱨ ᱟᱫᱚ ᱛᱮᱦᱮᱧ ᱫᱚ ᱱᱤᱝᱠᱟᱹ ᱜᱮ, ᱟᱨ ᱢᱤᱫ ᱫᱤᱱ ᱦᱟᱸᱜ ᱧᱮᱯᱮᱞ ᱦᱩᱭᱩᱜ ᱜᱮᱭᱟ ᱥᱮ ᱵᱟᱝᱟ? ᱦᱳᱭ, ᱦᱳᱭ᱾ ᱛᱮᱦᱮᱧ ᱫᱚ ᱨᱩᱣᱟᱹᱲ ᱢᱮ᱾ ᱪᱮᱫ? ᱨᱩᱣᱟᱹᱲᱟᱹᱧ? ᱦᱳᱭ᱾ ᱤᱧ ᱢᱟ ᱨᱩᱣᱟᱹᱲ ᱵᱟᱠᱷᱨᱟ ᱵᱟᱹᱧ ᱦᱮᱡ ᱟᱠᱟᱱᱟ᱾ ᱵᱟᱢ ᱨᱩᱣᱟᱹᱲᱟ? ᱦᱮᱸ? ᱤᱧ ᱢᱚᱱᱮᱧ ᱜᱚᱴᱟ ᱦᱩᱭ ᱟᱠᱟᱱᱟ᱾ ᱚᱠᱟᱛᱮᱢ ᱥᱮᱱᱚᱜᱼᱟ? ᱟᱢ ᱴᱷᱮᱱᱤᱧ ᱪᱟᱞᱟᱜᱼᱟ᱾ ᱯᱟᱜᱽᱞᱩᱭᱟ᱾ ᱦᱮᱸ᱾ ᱢᱟ ᱤᱫᱤᱭᱮ ᱢᱮ, ᱦᱳᱭ᱾ ᱭᱟ, ᱟᱸᱡᱚᱢ ᱢᱮ, ᱪᱟᱞᱟᱜ ᱠᱟᱱᱟ, ᱦᱳᱭ᱾ ᱵᱟᱹᱞᱩ, ᱟᱸᱡᱚᱢ ᱢᱮ, ᱟᱸᱡᱚᱢ ᱢᱮ, ᱟᱞᱚᱢ ᱵᱟᱹᱜᱤᱭᱟᱹᱧᱟ᱾ ᱵᱟᱹᱜᱤ ᱠᱟᱛᱷᱟ ᱫᱚ ᱚᱱᱮ ᱭᱟ, ᱟᱞᱚᱢ ᱵᱟᱹᱜᱤᱭᱟᱹᱧᱟ᱾ ᱚᱱᱮ ᱜᱟᱹᱰᱤ ᱪᱟᱹᱵᱤ ᱪᱟᱹᱰᱤ ᱠᱚ ᱫᱚᱦᱚᱭ ᱢᱮ, ᱦᱳᱭ᱾ ᱭᱟ, ᱵᱟᱝᱟ, ᱟᱢ ᱜᱮ ᱤᱫᱤ᱾ ᱵᱟᱝ, ᱤᱧ ᱫᱚ ᱛᱟᱲᱟᱢ ᱛᱤᱧ ᱨᱩᱣᱟᱹᱲ ᱠᱟᱱᱟ, ᱟᱹᱵᱤᱱ ᱜᱟᱹᱰᱤ ᱛᱮ ᱪᱟᱞᱟᱜ ᱵᱤᱱ᱾ ᱯᱟᱹᱞᱩ, ᱯᱟᱹᱞᱩ, ᱟᱸᱡᱚᱢ ᱢᱮ᱾ ᱯᱟᱹᱞᱩ, ᱟᱸᱡᱚᱢ ᱢᱮ᱾ ᱫᱟᱭᱟ ᱠᱟᱛᱮ ᱟᱸᱡᱚᱢ ᱢᱮ᱾ ᱪᱮᱫ ᱵᱤᱱ ᱪᱤᱠᱟᱹᱜ ᱠᱟᱱᱟ ᱢᱟᱥᱮ? ᱟᱢ ᱥᱟᱹᱨᱤ ᱠᱟᱛᱷᱟ ᱞᱟᱹᱭ ᱢᱮᱥᱮ, ᱤᱧᱮᱢ ᱤᱫᱤᱧᱟ ᱥᱮ ᱵᱟᱝᱟ? ᱥᱤᱱ ᱜᱚ, ᱠᱟᱛᱷᱟ ᱟᱸᱡᱚᱢ ᱢᱮ, ᱤᱧ ᱫᱚ ᱵᱟᱹᱧ ᱤᱫᱤ ᱫᱟᱲᱮᱭᱟᱢᱟ, ᱤᱧ ᱫᱚ ᱵᱟᱹᱧ ᱤᱫᱤ ᱫᱟᱲᱮᱭᱟᱢᱟ, ᱥᱤᱱ ᱜᱚ᱾ ᱡᱟᱦᱟᱸᱧ ᱵᱟᱲᱟᱭ, ᱟᱢᱟᱜ ᱠᱟᱛᱷᱟ ᱨᱮᱱᱟᱜ ᱫᱟᱢ ᱜᱮ ᱵᱟᱹᱱᱩᱜᱼᱟ᱾ ᱵᱟᱝᱟ, ᱵᱟᱹᱧ ᱤᱫᱤ ᱫᱟᱲᱮᱭᱟᱢᱟ, ᱥᱤᱱ ᱜᱚ᱾ ᱵᱟᱝᱟ, ᱤᱧ ᱫᱚ ᱤᱫᱤᱧ ᱢᱮᱜᱮ᱾ ᱵᱟᱹᱧ ᱤᱫᱤ ᱫᱟᱲᱮᱭᱟᱢᱟ, ᱥᱤᱱ ᱜᱚ, ᱵᱟᱹᱧ ᱤᱫᱤ ᱫᱟᱲᱮᱭᱟᱢᱟ᱾ ᱤᱧ ᱫᱚ ᱟᱢ ᱴᱷᱮᱱ ᱜᱤᱧ ᱪᱟᱞᱟᱜᱼᱟ᱾ ᱵᱟᱝᱟ, ᱵᱟᱝᱟ, ᱥᱤᱱ ᱜᱚ, ᱵᱟᱝᱟ᱾ ᱯᱮᱱᱴ ᱢᱟ ᱱᱚᱰᱮ, ᱢᱮᱱᱠᱷᱟᱱ ᱡᱟᱸᱜᱟ ᱫᱚ ᱚᱠᱟᱨᱮ? ᱡᱟᱸᱜᱟ ᱫᱚ ᱵᱟᱝ, ᱡᱟᱸᱜᱟ ᱫᱚ ᱱᱚᱰᱮ ᱯᱚᱴᱚᱢ ᱮᱥᱮᱫ ᱟᱠᱟᱱᱟ᱾ ᱢᱮᱱ ᱫᱚ? ᱢᱮᱱ ᱫᱚ ᱤᱧ ᱫᱚ ᱟᱹᱰᱤ ᱫᱤᱱ ᱠᱷᱚᱡ ᱜᱮ, ᱜᱤᱫᱽᱨᱟᱹ ᱠᱷᱚᱱ ᱜᱮ ᱡᱟᱸᱜᱟ ᱫᱚ ᱵᱟᱹᱱᱩᱜ ᱛᱤᱧᱟᱹ᱾ ᱵᱟᱝ, ᱤᱧ ᱫᱚ ᱟᱢ ᱥᱟᱞᱟᱜ ᱫᱚ ᱵᱟᱹᱧ ᱛᱟᱦᱮᱸ ᱫᱟᱲᱮᱭᱟᱜᱼᱟ᱾ ᱦᱮᱸ? ᱤᱧ ᱫᱚ ᱟᱢ ᱥᱟᱞᱟᱜ ᱫᱚ ᱵᱟᱹᱧ ᱥᱚᱝᱥᱟᱨ ᱫᱟᱲᱮᱭᱟᱜᱼᱟ᱾ ᱤᱧ ᱫᱚ ᱟᱢ ᱥᱟᱞᱟᱜ ᱫᱚ ᱵᱟᱹᱧ ᱨᱚᱲ ᱠᱮᱭᱟ᱾ ᱫᱩᱞᱟᱹᱲᱮᱫ ᱫᱚᱞᱟᱝ᱾ ᱵᱟᱝᱟ, ᱤᱧ ᱫᱚ ᱟᱢ ᱥᱟᱞᱟᱜ ᱫᱩᱞᱟᱹᱲ ᱦᱚᱸ ᱵᱟᱹᱧ ᱫᱩᱞᱟᱹᱲᱟ, ᱥᱮ ᱟᱢ ᱴᱷᱮᱱ ᱡᱟᱶᱟᱭ ᱦᱚᱸ ᱵᱟᱹᱧ ᱡᱟᱶᱟᱭᱚᱜᱼᱟ᱾ ᱵᱟᱢ ᱡᱟᱶᱟᱭ? ᱟᱸᱡᱚᱢ ᱢᱮᱥᱮ, ᱟᱸᱡᱚᱢ ᱢᱮ᱾ ᱯᱟᱨᱟ ᱱᱟᱦᱟᱜ ᱡᱩᱜᱽ ᱨᱮ ᱡᱟᱦᱟᱸᱭ ᱠᱚ ᱪᱷᱳᱴᱟ, ᱩᱱᱠᱩ ᱵᱟᱠᱷᱨᱟ ᱵᱟᱹᱦᱩ ᱧᱟᱢ ᱢᱩᱥᱠᱤᱞ ᱜᱮᱭᱟ᱾ ᱟᱹᱰᱤ ᱠᱚᱥᱴᱚ᱾ ᱟᱨ ᱡᱟᱦᱟᱸᱭ ᱠᱚ ᱴᱤᱨᱤᱭᱟᱠᱚ, ᱴᱮᱨᱟ ᱠᱚ, ᱩᱱᱠᱩ ᱵᱟᱹᱦᱩ ᱧᱟᱢ ᱦᱚᱸ ᱢᱩᱥᱠᱤᱞ ᱜᱮᱭᱟ᱾ ᱟᱨ ᱪᱟᱢᱴᱤ ᱜᱮᱭᱟ ᱠᱚ, ᱪᱟᱢᱴᱟ ᱜᱮᱭᱟ ᱠᱚ, ᱞᱮᱫᱷᱨᱟ ᱜᱮᱭᱟ ᱠᱚ, ᱱᱚᱜᱼᱚᱭ ᱱᱚᱝᱠᱟᱱ ᱦᱚᱲ ᱵᱟᱠᱷᱨᱟ ᱵᱟᱹᱦᱩ ᱧᱟᱢ ᱟᱹᱰᱤ ᱢᱩᱥᱠᱤᱞ ᱜᱮᱭᱟ ᱭᱟ᱾ ᱱᱟᱦᱟᱜ ᱡᱩᱜᱽ ᱨᱮ ᱟᱹᱰᱤ ᱡᱳᱨ ᱠᱚ ᱵᱟᱪᱷᱟᱣᱮᱫ ᱠᱚᱣᱟ ᱠᱩᱲᱤ᱾ ᱪᱚᱴ ᱪᱟᱸᱫᱚ ᱤᱧ ᱪᱷᱳᱴᱟᱭ ᱵᱮᱱᱟᱣ ᱠᱤᱫᱤᱧᱟᱭ, ᱢᱮᱱᱠᱷᱟᱱ ᱤᱧᱟᱹᱜ ᱢᱚᱞᱚᱝ ᱨᱮ ᱫᱩᱞᱟᱹᱲ ᱵᱟᱭ ᱮᱢ ᱞᱮᱫᱟᱭ᱾ ᱢᱮᱱᱫᱚ? ᱟᱥᱟ ᱞᱮᱫ ᱤᱧ ᱨᱚᱝ ᱱᱚᱢᱵᱚᱨ ᱛᱮ ᱫᱩᱞᱟᱹᱲ ᱠᱟᱛᱮ ᱤᱧ ᱵᱟᱯᱞᱟᱜᱼᱟ, ᱥᱚᱝᱥᱟᱨ ᱠᱤᱭᱟᱹᱧ᱾ ᱦᱳᱭ᱾ ᱢᱮᱱᱠᱷᱟᱱ ᱤᱧᱟᱹᱜ ᱱᱚᱣᱟ ᱟᱥᱟ ᱢᱚᱱᱮ ᱵᱟᱥᱟᱭᱮᱱᱟ, ᱥᱤᱵᱤᱞ ᱥᱟᱹᱜᱟᱹᱭ ᱠᱟᱥᱟᱭᱮᱱᱟ᱾